ᱦᱟᱺᱰᱤ ᱵᱷᱟᱹᱴᱤ ᱨᱮᱠᱚ ᱱᱮᱭᱟᱣ ᱛᱟᱯᱟᱢᱚᱜ ᱠᱟᱱᱟ ᱯᱮᱥᱟ ᱠᱩᱢᱩᱴ ᱠᱚᱲᱟ᱾ 2-3 ᱜᱷᱟᱱᱴᱟ ᱜᱟᱱ ᱦᱟᱺᱰᱤ ᱵᱷᱟᱹᱴᱤ ᱵᱚᱱᱫ ᱛᱟᱦᱮᱸᱭᱮᱱᱟ᱾ 4 ᱢᱟᱦᱟ ᱦᱩᱭᱱᱟ ᱢᱤᱱᱩ ᱥᱚᱨᱮᱱ ᱱᱤᱠᱷᱳᱡᱽ ᱢᱮᱱᱟᱜ ᱟᱠᱟᱫᱮᱭᱟ᱾ ᱟᱡ ᱡᱟᱶᱟᱭᱮ ᱞᱟᱹᱭ ᱠᱮᱜᱼᱟ ᱢᱟᱱᱚᱥᱤᱠ ᱥᱛᱷᱤᱛᱤ ᱴᱷᱤᱠ ᱵᱟᱹᱱᱩᱜᱼᱟ᱾ ᱟᱥᱟᱢ ᱨᱮ ᱜᱟᱰᱟ ᱵᱟᱱ ᱛᱮ ᱵᱟᱹᱫᱽ ᱵᱟᱹᱭᱦᱟᱹᱲ ᱚᱲᱟᱜ ᱫᱩᱣᱟᱹᱨ ᱡᱮᱛᱮ ᱞᱟᱹᱸᱫᱩᱲᱚᱜ ᱠᱟᱱᱟ᱾ ᱟᱥᱟᱢ ᱨᱮᱱᱟᱝ ᱪᱤᱨᱟᱝ ᱰᱤᱥᱴᱨᱤᱠᱴ, ᱡᱟᱦᱟᱸ ᱫᱚ ᱫᱮᱣᱥᱚᱨᱤ ᱟᱹᱛᱩ, ᱫᱮᱣᱥᱨᱤ ᱟᱹᱛᱩ ᱨᱮ ᱢᱮᱱᱟᱜᱼᱟ ᱱᱤᱡᱽᱞᱟᱹ ᱜᱟᱰᱟ ᱢᱮᱱᱛᱮ᱾ ᱟᱨ ᱚᱱᱟ ᱜᱟᱰᱟ ᱨᱮᱜᱮ ᱵᱟᱱ ᱮᱱ ᱤᱫᱤ ᱠᱟᱛᱮᱫ ᱟᱹᱛᱩ ᱦᱚᱲᱟᱜ, ᱡᱟᱦᱟᱸ ᱫᱚ ᱵᱟᱹᱫᱽ ᱵᱟᱹᱭᱦᱟᱹᱲ, ᱫᱮᱣᱥᱨᱤ ᱟᱹᱛᱩ ᱦᱚᱲᱟᱜ ᱵᱟᱹᱫᱽ ᱵᱟᱹᱭᱦᱟᱹᱲ ᱠᱚ ᱡᱮᱛᱮ ᱜᱟᱰᱟ ᱨᱮᱭ ᱢᱮᱥᱟᱭᱮᱜᱼᱟ᱾ ᱟᱨ ᱵᱟᱝᱢᱟ ᱟᱹᱛᱩ ᱚᱲᱟᱜ ᱠᱚᱦᱚᱸ ᱜᱟᱰᱟ ᱨᱮ ᱢᱮᱥᱟᱜ ᱠᱟᱱᱟ᱾ ᱚᱱᱠᱟ ᱜᱮ ᱢᱤᱫᱴᱟᱝ ᱤᱞᱮᱠᱴᱨᱤᱠ ᱠᱷᱩᱱᱴᱤ ᱡᱟᱦᱟᱸ ᱯᱮ ᱧᱮᱞ ᱫᱟᱲᱮᱭᱟᱜ ᱠᱟᱱᱟ ᱱᱚᱣᱟ ᱵᱷᱤᱡᱩᱣᱟᱞ ᱨᱮ, ᱚᱱᱟ ᱦᱚᱸ ᱱᱤᱛ ᱜᱟᱰᱟ ᱨᱮ ᱢᱮᱥᱟ ᱟᱠᱟᱱᱟ, ᱡᱟᱦᱟᱸ ᱫᱚ ᱠᱳᱞᱠᱟᱛᱟ ᱠᱷᱚᱱ ᱜᱩᱣᱟᱦᱟᱴᱤ ᱥᱮᱱ ᱟᱠᱟᱱᱟ᱾ ᱢᱮᱱᱫᱚ ᱦᱚᱲ ᱠᱚ ᱢᱮᱱ ᱟᱠᱟᱫ ᱫᱚ, ᱵᱟᱱᱟᱨ ᱯᱟᱥᱴᱟ ᱦᱤᱱᱟᱹᱝ ᱜᱟᱰᱟ ᱨᱮᱱᱟᱝ ᱡᱩᱫᱤ ᱯᱨᱚᱴᱮᱠᱥᱚᱱ ᱦᱩᱭ ᱠᱚᱜᱼᱟ, ᱢᱮᱱᱠᱷᱟᱱ ᱱᱩᱱᱟᱹᱜ ᱚᱥᱩᱵᱤᱫᱷᱟ ᱪᱮ ᱱᱩᱱᱟᱹᱜ ᱥᱚᱢᱚᱥᱭᱟ ᱵᱟᱭ ᱧᱮᱞᱚᱜᱚᱜᱼᱟ᱾ ᱢᱮᱱᱫᱚ ᱥᱚᱨᱠᱟᱨ ᱦᱟᱥᱟ ᱵᱚᱫᱚᱞ ᱛᱮ ᱦᱟᱥᱟ ᱫᱚ ᱵᱟᱭ ᱮᱢᱚᱜᱼᱟ, ᱱᱚᱣᱟ ᱠᱚ ᱢᱮᱱ ᱦᱚᱪᱚᱭᱮᱫᱼᱟ᱾ ᱚᱠᱟ ᱠᱚᱨᱮ ᱦᱟᱥᱟ ᱠᱚ ᱱᱤᱛᱚᱜ ᱢᱟ ᱥᱚᱨᱠᱟᱨ ᱵᱟᱭ ᱮᱢᱟ ᱠᱚ ᱠᱟᱱᱟ ᱠᱚ, ᱛᱚᱵᱮ ᱚᱱᱟ ᱦᱟᱥᱟ ᱡᱚᱛᱚ ᱫᱷᱟᱥᱟᱣ ᱪᱟᱵᱟ ᱞᱮᱱᱠᱷᱟᱡ ᱩᱱᱠᱩ ᱫᱚ ᱪᱮᱫ ᱨᱮᱥᱚᱱ ᱦᱚᱸ ᱵᱟᱠᱚ ᱧᱟᱢᱟ᱾ ᱟᱨ ᱡᱚᱛᱚ ᱟᱹᱫᱤᱵᱟᱹᱥᱤ ᱥᱮ ᱥᱟᱱᱛᱟᱞ ᱦᱚᱲ ᱠᱚᱫᱚ ᱠᱷᱟᱹᱞᱤ ᱪᱟᱥᱚᱜ ᱨᱮᱜᱮ, ᱚᱱᱟ ᱨᱮᱜᱮ ᱡᱚᱛᱚ ᱡᱚᱢ ᱧᱩ ᱠᱚ ᱢᱮᱱᱟᱜᱼᱟ᱾ ᱟᱨ ᱚᱱᱟ ᱤᱭᱟᱹᱛᱮ ᱟᱹᱰᱤ ᱢᱩᱥᱠᱤᱞ ᱦᱩᱭᱩᱜ ᱠᱟᱱᱟ, ᱛᱮᱦᱮᱧ ᱨᱳᱡᱽᱜᱟᱨ ᱦᱚᱸ ᱵᱟᱝ ᱧᱟᱢᱚᱜ ᱠᱟᱱᱟ᱾ ᱛᱚ ᱚᱱᱟ ᱞᱮᱠᱟᱛᱮ ᱯᱨᱚᱴᱮᱠᱥᱚᱱ ᱦᱩᱭ ᱞᱮᱱᱠᱷᱟᱡ, ᱛᱚ ᱵᱟᱨ ᱥᱟᱭᱤᱰ ᱛᱮ ᱯᱨᱚᱴᱮᱠᱥᱚᱱ ᱦᱩᱭ ᱞᱮᱱᱠᱷᱟᱡ, ᱛᱚᱵᱮ ᱱᱚᱣᱟ ᱨᱮ ᱟᱹᱰᱤ ᱩᱛᱟᱹᱨ ᱦᱚᱲ ᱠᱚ ᱥᱮᱯᱚᱜ ᱠᱟᱱᱟ᱾ ᱡᱷᱟᱲᱠᱷᱚᱸᱰ ᱨᱮ ᱢᱤᱫ ᱯᱮᱯᱟᱨ ᱠᱚᱴᱤᱝ ᱠᱷᱚᱱ ᱵᱟᱰᱟᱭᱚᱜ ᱠᱟᱱᱟ ᱫᱚ ᱟᱹᱫᱤᱵᱟᱹᱥᱤᱭᱟᱜ ᱡᱚᱢᱤᱱ ᱟᱨ ᱵᱟᱝᱢᱟ ᱟᱹᱫᱤᱵᱟᱹᱥᱤᱭᱟᱜ ᱚᱛ ᱦᱟᱥᱟ 92,000 ᱮᱠᱚᱨ ᱱᱤᱛᱚᱝ ᱵᱷᱳᱨ ᱟᱹᱠᱷᱨᱤᱧ ᱟᱠᱟᱱᱟ᱾ ᱢᱮᱱᱫᱚ ᱢᱤᱫ ᱯᱮᱯᱟᱨ ᱠᱚᱴᱤᱝ ᱠᱷᱚᱱ ᱵᱟᱰᱟᱭᱚᱜ ᱠᱟᱱᱟ, ᱡᱟᱦᱟᱸ ᱨᱮᱫᱚ ᱟᱹᱫᱤᱵᱟᱹᱥᱤᱭᱟᱜ ᱦᱟᱥᱟ 92,000 ᱮᱠᱚᱨ, ᱡᱟᱦᱟᱸ ᱫᱚ ᱚᱬᱚ ᱟᱹᱫᱤᱵᱟᱹᱥᱤ ᱠᱚᱠᱚ ᱠᱤᱨᱤᱧ ᱟᱠᱟᱫᱼᱟ, ᱡᱟᱦᱟᱸ ᱫᱚ 20,000 ᱠᱚᱨᱳᱲ ᱟᱥᱯᱟᱥ ᱨᱮᱠᱚ ᱠᱤᱨᱤᱧ ᱟᱠᱟᱫᱼᱟ ᱢᱮᱱᱛᱮ ᱵᱟᱰᱟᱭᱚᱜ ᱠᱟᱱᱟ᱾ ᱢᱮᱱᱫᱚ ᱟᱵᱚ ᱵᱟᱰᱟᱭ ᱜᱮᱭᱟ, ᱟᱹᱫᱤᱵᱟᱹᱥᱤᱭᱟᱜ ᱦᱟᱥᱟ ᱵᱟᱝ ᱠᱚ ᱠᱤᱨᱤᱧ ᱫᱟᱲᱮᱭᱟᱜᱼᱟ ᱚᱬᱚ ᱟᱹᱫᱤᱵᱟᱹᱥᱤ ᱦᱚᱲ᱾ ᱢᱮᱱᱫᱚ ᱢᱤᱫ ᱯᱨᱚᱵᱤᱫᱷᱟᱱ ᱢᱮᱱᱟᱜ ᱟᱠᱟᱫ, ᱡᱟᱦᱟᱸ ᱨᱮᱫᱚ ᱠᱚᱞᱮᱠᱴᱚᱨ ᱟᱡᱟᱜ ᱯᱟᱨᱢᱤᱥᱚᱱ ᱫᱚᱨᱠᱟᱨᱟ ᱢᱤᱫ ᱟᱹᱫᱤᱵᱟᱹᱥᱤᱭᱟᱜ ᱦᱟᱥᱟ ᱡᱩᱫᱤ ᱠᱤᱨᱤᱧ ᱠᱷᱟᱱ ᱫᱚ᱾ ᱢᱮᱱᱠᱷᱟᱱ ᱟᱹᱰᱤᱜᱟᱱ ᱡᱟᱭᱜᱟ ᱨᱮ ᱧᱮᱞᱚᱜᱚᱜ ᱠᱟᱱᱟ ᱫᱚ ᱵᱤᱱᱟᱹ ᱠᱚᱞᱮᱠᱴᱚᱨ ᱯᱟᱨᱢᱤᱥᱚᱱ ᱛᱮᱦᱚᱸ ᱡᱟᱭᱜᱟ ᱟᱹᱠᱷᱨᱤᱧ ᱦᱩᱭ ᱟᱠᱟᱱᱟ, ᱡᱟᱦᱟᱸ ᱫᱚ ᱛᱚᱦᱥᱤᱞᱫᱟᱨᱟᱜ ᱯᱟᱨᱢᱤᱥᱚᱱ ᱛᱮᱦᱚᱸ ᱡᱟᱭᱜᱟ ᱠᱚ ᱟᱹᱠᱷᱨᱤᱧ ᱟᱠᱟᱫ ᱪᱮ ᱠᱤᱨᱤᱧ ᱟᱠᱟᱫ ᱠᱚ ᱚᱬᱚ ᱟᱹᱫᱤᱵᱟᱹᱥᱤ ᱦᱚᱲ᱾ ᱢᱮᱱᱫᱚ ᱡᱷᱟᱲᱠᱷᱚᱸᱰ ᱨᱮ ᱢᱤᱫ ᱟᱹᱫᱤᱵᱟᱹᱥᱤ ᱢᱩᱠᱷᱭᱚᱢᱚᱱᱛᱨᱤ ᱦᱮᱢᱚᱱᱛ ᱥᱚᱨᱮᱱ ᱢᱮᱱᱟᱜ ᱟᱠᱟᱫᱮᱭᱟ, ᱢᱮᱱᱫᱚ ᱟᱹᱫᱤᱵᱟᱹᱥᱤ ᱠᱚᱣᱟᱜ ᱡᱟᱭᱜᱟ ᱡᱚᱢᱤᱱ ᱜᱮ ᱱᱩᱱᱟᱹᱜ ᱟᱹᱠᱷᱨᱤᱧᱚᱜ ᱠᱟᱱᱟ, ᱢᱮᱱᱫᱚ ᱚᱱᱟ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱪᱮ ᱨᱳᱠ ᱜᱮ ᱵᱟᱹᱱᱩᱜ ᱟᱠᱟᱫᱼᱟ᱾ ᱢᱤᱱᱩ ᱥᱚᱨᱮᱱ ᱧᱩᱛᱩᱢᱟᱱ ᱢᱤᱫ ᱵᱟᱹᱦᱩ ᱠᱩᱲᱤ, ᱡᱟᱦᱟᱸ ᱫᱚ ᱪᱟᱞᱟᱣᱮᱱ 10 ᱛᱟᱹᱨᱤᱠᱷ ᱦᱤᱞᱳᱜ ᱠᱷᱚᱱ ᱱᱤᱠᱷᱳᱡᱽ ᱢᱮᱱᱟᱜ ᱟᱠᱟᱫᱮᱭᱟ᱾ ᱟᱨ ᱱᱩᱭ ᱫᱚ ᱦᱩᱭᱩᱜ ᱠᱟᱱᱟ ᱠᱟᱴᱷᱤᱡᱳᱲᱤᱭᱟ ᱟᱹᱛᱩ, ᱯᱳᱥᱴ ᱦᱩᱭᱩᱜ ᱠᱟᱱᱟ ᱜᱩᱡᱽᱥᱤᱢᱚᱞ, ᱛᱷᱟᱱᱟ ᱫᱩᱢᱠᱟ᱾ ᱟᱨ ᱵᱟᱝᱢᱟ ᱫᱩᱢᱠᱟ ᱨᱤᱱ ᱢᱤᱫ ᱠᱩᱲᱤ, ᱡᱟᱦᱟᱸ ᱫᱚ ᱠᱟᱴᱷᱤᱡᱳᱲᱤᱭᱟ ᱟᱹᱛᱩ ᱨᱤᱱ, ᱪᱟᱞᱟᱣᱮᱱ 10 ᱛᱟᱹᱨᱤᱠᱷ ᱦᱤᱞᱳᱜ ᱠᱷᱚᱱ ᱱᱤᱠᱷᱳᱡᱽ ᱢᱮᱱᱟᱜ ᱟᱠᱟᱫᱮᱭᱟ᱾ ᱵᱟᱲᱟᱭᱚᱜ ᱠᱟᱱᱟ ᱱᱩᱭ ᱫᱚ ᱵᱟᱹᱦᱩ ᱠᱩᱲᱤ ᱠᱟᱱᱟᱭ ᱟᱨ ᱟᱡᱤᱡ ᱡᱟᱶᱟᱭ ᱡᱟᱦᱟᱸᱭ ᱫᱚ ᱱᱤᱨᱢᱚᱱ ᱦᱟᱸᱥᱫᱟ ᱮ ᱞᱟᱹᱭ ᱟᱠᱟᱫ ᱫᱚ, ᱪᱟᱞᱟᱣᱮᱱ 10 ᱛᱟᱹᱨᱤᱠᱷ ᱦᱤᱞᱳᱜ ᱠᱷᱚᱱ ᱱᱩᱭ ᱱᱤᱠᱷᱳᱡᱽ ᱢᱮᱱᱟᱜ ᱟᱠᱟᱫᱮᱭᱟ, ᱡᱟᱦᱟᱸ ᱫᱚ ᱚᱲᱟᱜ ᱠᱷᱚᱱ ᱜᱮ ᱱᱤᱠᱷᱳᱡᱽ ᱟᱠᱟᱱᱟᱭ᱾ ᱢᱮᱱᱫᱚ ᱟᱡᱟᱜ ᱵᱚᱦᱚᱜ ᱥᱛᱷᱤᱛᱤ ᱴᱷᱤᱠ ᱵᱟᱹᱱᱩᱜᱼᱟ ᱢᱮᱱᱛᱮ ᱟᱡ ᱡᱟᱶᱟᱭ ᱛᱟᱭ ᱞᱟᱹᱭ ᱟᱠᱟᱫᱼᱟ᱾ ᱢᱤᱱᱩ ᱥᱚᱨᱮᱱ ᱟᱡ ᱡᱟᱶᱟᱭ ᱱᱤᱨᱢᱚᱱ ᱦᱟᱸᱥᱫᱟ ᱡᱟᱦᱟᱸ ᱫᱚ ᱞᱟᱹᱭ ᱟᱠᱟᱫ ᱫᱚ ᱟᱡᱟᱜ ᱢᱟᱱᱥᱤᱠ ᱥᱛᱷᱤᱛᱤ ᱴᱷᱤᱠ ᱵᱟᱹᱱᱩᱜᱼᱟ ᱟᱨ 10 ᱛᱟᱹᱨᱤᱠᱷ ᱦᱤᱞᱳᱜ ᱚᱲᱟᱜ ᱠᱷᱚᱱ ᱜᱮ ᱚᱠᱟ ᱥᱮᱫ ᱪᱚᱭ ᱚᱰᱚᱠ ᱪᱟᱞᱟᱣ ᱟᱠᱟᱱᱟ, ᱡᱟᱦᱟᱸ ᱫᱚ ᱟᱹᱰᱤ ᱟᱭᱢᱟᱭ ᱯᱟᱱᱛᱮ ᱵᱟᱲᱟ ᱠᱮᱫᱮᱭᱟ, ᱢᱮᱱᱫᱚ ᱱᱤᱛᱚᱝ ᱵᱷᱳᱨ ᱵᱟᱭ ᱧᱟᱢ ᱟᱠᱟᱫ ᱤᱫᱤ ᱠᱟᱛᱮ ᱥᱳᱥᱟᱞ ᱢᱤᱰᱤᱭᱟ ᱨᱮᱱᱟᱝ ᱥᱟᱦᱟᱨᱟᱭ ᱤᱫᱤ ᱟᱠᱟᱫᱼᱟ, ᱡᱟᱦᱟᱸ ᱫᱚ ᱱᱚᱣᱟ ᱥᱠᱨᱤᱱ ᱨᱮ ᱧᱮᱞᱚᱜ ᱠᱟᱱ ᱱᱚᱢᱵᱚᱨ ᱨᱮ ᱮᱢ ᱟᱠᱟᱫᱼᱟ ᱟᱨ ᱮ ᱞᱟᱹᱭ ᱟᱠᱟᱫ ᱫᱚ, ᱡᱩᱫᱤ ᱚᱠᱚᱭ ᱚᱠᱟ ᱨᱮᱵᱚ ᱧᱮᱞ ᱧᱟᱢᱮ ᱠᱟᱱᱟ, ᱢᱮᱱᱠᱷᱟᱱ ᱫᱚ ᱱᱚᱣᱟ ᱥᱠᱨᱤᱱ ᱨᱮ ᱧᱮᱞᱚᱜ ᱠᱟᱱ ᱱᱚᱢᱵᱚᱨ ᱨᱮᱵᱚ ᱡᱳᱜᱟᱡᱳᱜᱽ ᱢᱟ ᱢᱮᱱᱛᱮ ᱞᱟᱹᱭ ᱟᱠᱟᱫᱼᱟᱭ᱾ ᱯᱮᱥᱟ ᱠᱚᱢᱤᱴᱤ ᱨᱤᱱ ᱦᱚᱲ ᱠᱚ ᱵᱷᱤᱛᱤᱨ ᱨᱮ ᱜᱚᱱᱰᱚᱜᱳᱞ ᱧᱮᱞ ᱧᱟᱢ ᱮᱱᱟ, ᱡᱟᱦᱟᱸ ᱫᱚ ᱩᱫᱽᱲᱟ ᱵᱚᱥ ᱥᱴᱮᱱᱰ ᱟᱨ ᱵᱟᱝᱢᱟ ᱢᱚᱭᱩᱨᱵᱷᱚᱸᱡᱽ ᱨᱮᱱᱟᱝ ᱩᱫᱽᱲᱟ ᱵᱚᱥ ᱥᱴᱮᱱᱰ ᱨᱮ ᱢᱮᱱᱟᱜ ᱦᱟᱺᱰᱤ ᱵᱷᱟᱹᱴᱤ᱾ ᱚᱱᱟ ᱦᱟᱺᱰᱤ ᱵᱷᱟᱹᱴᱤ ᱨᱮᱜᱮ ᱯᱮᱥᱟ ᱠᱩᱢᱩᱴ ᱨᱤᱱ ᱠᱟᱹᱢᱤᱭᱟᱹ ᱠᱚ ᱪᱮ ᱯᱮᱥᱟ ᱠᱚᱢᱤᱴᱤ ᱨᱤᱱ ᱦᱚᱲ ᱠᱚ ᱵᱷᱤᱛᱤᱨ ᱨᱮ ᱜᱚᱱᱰᱚᱜᱳᱞ ᱧᱮᱞ ᱧᱟᱢ ᱟᱠᱟᱱᱟ, ᱡᱟᱦᱟᱸ ᱤᱫᱤ ᱠᱟᱛᱮ 3 ᱜᱷᱟᱱᱴᱟ ᱜᱟᱱ ᱦᱟᱺᱰᱤ ᱵᱷᱟᱹᱴᱤ ᱵᱚᱱᱫ ᱛᱟᱦᱮᱸ ᱠᱟᱱᱟ᱾ ᱜᱷᱚᱴᱚᱱᱟ ᱱᱚᱣᱟ ᱫᱚ ᱵᱟᱨᱭᱟ ᱯᱮᱥᱟ ᱠᱚᱢᱤᱴᱤ ᱢᱮᱱᱟᱜ ᱟᱠᱟᱫᱼᱟ, ᱢᱤᱫᱴᱟᱝ ᱫᱚ ᱯᱟᱹᱱᱰᱩ ᱯᱮᱥᱟ ᱠᱚᱢᱤᱴᱤ ᱟᱨ ᱢᱤᱫᱴᱟᱝ ᱫᱚ ᱢᱚᱫᱚᱱ ᱯᱮᱥᱟ ᱠᱚᱢᱤᱴᱤ᱾ ᱢᱮᱱᱫᱚ ᱢᱚᱫᱚᱱ ᱯᱮᱥᱟ ᱠᱚᱢᱤᱴᱤ ᱟᱨ ᱯᱟᱹᱱᱰᱩ ᱯᱮᱥᱟ ᱠᱚᱢᱤᱴᱤ ᱵᱷᱤᱛᱤᱨ ᱨᱮ ᱱᱚᱣᱟ ᱜᱚᱱᱰᱚᱜᱳᱞ ᱧᱮᱞ ᱧᱟᱢ ᱞᱮᱱᱟ, ᱡᱟᱦᱟᱸ ᱤᱫᱤ ᱠᱟᱛᱮ ᱦᱟᱺᱰᱤ ᱵᱷᱟᱹᱴᱤ ᱵᱚᱱᱫ ᱛᱟᱦᱮᱸ ᱠᱟᱱᱟ᱾ ᱢᱮᱱᱫᱚ ᱜᱚᱱᱰᱚᱜᱳᱞ ᱮᱱ ᱛᱟᱭᱚᱢ ᱛᱷᱟᱱᱟ ᱠᱚ ᱥᱮᱱ ᱞᱮᱱᱟ᱾ ᱛᱷᱟᱱᱟ ᱨᱮ ᱛᱷᱟᱱᱟ IIC ᱥᱟᱞᱟᱜ ᱠᱚ ᱨᱚᱯᱚᱲ ᱮᱱᱟ, ᱢᱮᱱᱫᱚ ᱟᱠᱚᱭ ᱢᱮᱛᱟᱫ ᱠᱚᱣᱟ ᱫᱚ ᱟᱯᱮ ᱟᱯᱚᱥᱤ ᱵᱷᱤᱛᱤᱨ ᱨᱮᱜᱮ ᱟᱞᱳᱪᱚᱱᱟ ᱠᱟᱛᱮ ᱥᱚᱢᱟᱫᱷᱟᱱ ᱯᱮ ᱢᱮᱱᱛᱮ, ᱟᱨ ᱟᱠᱚ ᱟᱯᱚᱥᱤ ᱵᱷᱤᱛᱤᱨ ᱨᱮ ᱟᱞᱳᱪᱚᱱᱟ ᱠᱟᱛᱮ ᱠᱚ ᱥᱚᱢᱟᱫᱷᱟᱱᱟ ᱢᱮᱱᱛᱮ ᱟᱠᱚ ᱦᱚᱸ ᱛᱷᱟᱱᱟ ᱠᱷᱚᱱ ᱠᱚ ᱨᱩᱣᱟᱹᱲ ᱮᱱᱟ᱾ ᱢᱮᱱᱫᱚ ᱱᱚᱰᱮ ᱠᱩᱠᱞᱤ ᱦᱤᱡᱩᱜ ᱠᱟᱱᱟ ᱫᱚ, ᱩᱫᱽᱲᱟ ᱦᱟᱺᱰᱤ ᱵᱷᱟᱹᱴᱤ ᱨᱮ ᱯᱮᱥᱟ ᱠᱩᱢᱩᱴ ᱨᱤᱱ ᱟᱨ ᱵᱟᱝᱢᱟ ᱢᱚᱫᱚᱱ ᱯᱮᱥᱟ ᱠᱩᱢᱩᱴ ᱟᱨ ᱯᱟᱹᱱᱰᱩ ᱯᱮᱥᱟ ᱠᱩᱢᱩᱴ ᱵᱷᱤᱛᱤᱨ ᱨᱮ ᱜᱚᱱᱰᱚᱜᱳᱞ ᱥᱤᱨᱡᱟᱹᱣ ᱟᱠᱟᱱᱟ᱾ ᱢᱚᱫᱚᱱ ᱯᱮᱥᱟ ᱠᱩᱢᱩᱴ ᱨᱤᱱ ᱢᱤᱫ ᱠᱚᱲᱟ ᱟᱨ ᱯᱟᱹᱱᱰᱩ ᱯᱮᱥᱟ ᱠᱩᱢᱩᱴ ᱨᱤᱱ ᱢᱤᱫ ᱵᱟᱹᱦᱩ ᱠᱩᱲᱤ, ᱡᱟᱦᱟᱸᱭ ᱫᱚ ᱦᱟᱺᱰᱤ ᱟᱹᱠᱷᱨᱤᱧᱟᱭ, ᱩᱱᱤ ᱥᱟᱞᱟᱜ ᱜᱮ ᱵᱮᱵᱟᱹᱲᱤᱡ ᱮ ᱵᱮᱵᱷᱟᱨ ᱞᱮᱜᱼᱟ, ᱡᱟᱦᱟᱸ ᱤᱫᱤ ᱠᱟᱛᱮ ᱱᱚᱣᱟ ᱠᱷᱟᱹᱯᱟᱹᱨᱤᱭᱟᱹ ᱥᱤᱨᱡᱚᱱ ᱞᱮᱱᱟ᱾ ᱱᱚᱣᱟ ᱜᱚᱱᱰᱚᱜᱳᱞ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾